ᱡᱚᱦᱟᱨ ᱜᱮ ᱛᱟᱵᱚᱱ ᱥᱟᱱᱟᱢ ᱠᱚ᱾ ᱤᱧ ᱜᱮ ᱢᱚᱠᱨᱚ ᱢᱩᱨᱢᱩ᱾ ᱤᱧᱟᱹᱜ ᱱᱚᱣᱟ ᱢᱚᱠᱨᱚ ᱢᱩᱨᱢᱩ ᱥᱟᱨ ᱤᱭᱩᱴᱩᱵᱽ ᱪᱮᱱᱮᱞ ᱛᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱫᱚ ᱱᱮᱜᱼᱮ ᱱᱟᱦᱟᱜ ᱛᱮᱦᱮᱧ ᱢᱟ ᱨᱳᱵᱵᱟᱨ ᱮᱱᱟ, ᱨᱳᱵᱵᱟᱨ, ᱥᱳᱢᱵᱟᱨ, ᱢᱚᱝᱜᱚᱞᱵᱟᱨ, ᱵᱩᱫᱷᱵᱟᱨ, ᱜᱩᱨᱩᱵᱟᱨ, ᱥᱩᱠᱨᱚᱵᱟᱨ, ᱱᱤᱭᱟᱹ ᱥᱳᱢᱵᱟᱨ, ᱢᱚᱝᱜᱚᱞᱵᱟᱨ, ᱵᱩᱫᱷᱵᱟᱨ, ᱜᱩᱨᱩᱵᱟᱨ, ᱥᱩᱠᱨᱚᱵᱟᱨ, ᱱᱤᱭᱟᱹ 5 ᱫᱤᱱ ᱵᱷᱤᱛᱨᱤ ᱨᱮᱜᱮ ᱱᱟᱦᱟᱜ, 5 ᱫᱤᱱ ᱛᱟᱭᱚᱢ ᱜᱮ ᱱᱟᱦᱟᱜ ᱱᱚᱣᱟ ᱜᱚᱢᱦᱟ ᱯᱟᱨᱟᱵᱽ ᱦᱤᱡᱩᱜᱼᱟ᱾ ᱟᱫᱚ ᱜᱚᱢᱦᱟ ᱯᱟᱨᱟᱵᱽ ᱟᱵᱚ ᱥᱟᱱᱛᱟᱲ ᱠᱚᱣᱟᱜ ᱢᱟᱲᱟᱝ ᱠᱷᱚᱱ ᱜᱮᱵᱚᱱ ᱢᱟᱱᱟᱣᱮᱫ ᱜᱮᱭᱟ᱾ ᱟᱫᱚ ᱨᱟᱠᱷᱤ ᱯᱩᱨᱱᱤᱢᱟ ᱦᱤᱥᱟᱹᱵ ᱛᱮ ᱡᱟᱦᱟᱸ ᱨᱟᱠᱷᱤ ᱵᱚᱱᱫᱷᱚᱱ, ᱡᱟᱦᱟᱸ ᱱᱟᱦᱟᱜ ᱪᱷᱟᱹᱛᱤᱠ ᱠᱚᱠᱚ ᱛᱚᱞᱚᱜ ᱠᱟᱱᱟ, ᱨᱟᱠᱷᱤ ᱠᱚ ᱛᱚᱞᱮᱫ ᱠᱚᱣᱟ, ᱵᱚᱭᱦᱟ ᱠᱩᱲᱤ ᱟᱡ ᱵᱚᱭᱦᱟ ᱠᱚᱲᱟᱭ ᱛᱚᱞᱮᱭᱟ᱾ ᱱᱚᱣᱟ ᱫᱚ ᱟᱵᱚ ᱥᱟᱱᱛᱟᱲ ᱥᱟᱶᱛᱟ ᱨᱮᱭᱟᱜ ᱫᱚ ᱵᱟᱝ ᱠᱟᱱᱟ᱾ ᱨᱟᱠᱷᱤ ᱛᱚᱞ ᱫᱚ ᱟᱵᱚ ᱥᱟᱱᱛᱟᱲ ᱥᱟᱶᱛᱟ ᱨᱮᱭᱟᱜ ᱫᱚ ᱛᱤᱥ ᱦᱚᱸ ᱵᱟᱝ ᱠᱟᱱᱟ᱾ ᱟᱫᱚ ᱱᱤᱛᱚᱜ ᱪᱷᱟᱹᱛᱤᱠ ᱠᱚᱣᱟᱜ ᱧᱮᱞᱛᱮ ᱟᱵᱚᱨᱤᱱ ᱥᱟᱱᱛᱟᱲ ᱠᱩᱲᱤ ᱠᱚᱦᱚᱸ ᱟᱠᱚᱨᱤᱱ ᱵᱚᱭᱦᱟ ᱠᱚᱲᱟ ᱠᱚ ᱛᱚᱞᱮᱫ ᱠᱚᱣᱟ᱾ ᱱᱚᱣᱟ ᱫᱚ ᱟᱵᱚ ᱠᱟᱞᱪᱟᱨ ᱨᱮᱭᱟᱜ ᱜᱮ ᱵᱟᱝ ᱠᱟᱱᱟ᱾ ᱟᱫᱚ ᱱᱚᱜᱼᱚ ᱱᱚᱝᱠᱟ ᱪᱷᱟᱹᱛᱤᱠᱟᱜ ᱠᱟᱞᱪᱟᱨ ᱨᱮᱭᱟᱜ ᱟᱵᱚ ᱵᱚᱱ ᱟᱯᱱᱟᱨᱮᱜᱼᱟ, ᱱᱚᱣᱟ ᱠᱚ ᱢᱤᱫᱴᱟᱝ ᱟᱹᱰᱤ ᱵᱟᱹᱲᱤᱡ ᱦᱩᱭᱩᱜ ᱠᱟᱱᱟ᱾ ᱵᱟᱹᱲᱤᱡ ᱫᱚ ᱪᱮᱫ ᱞᱮᱠᱟᱨᱮ? ᱟᱨ ᱟᱵᱚᱣᱟᱜ ᱢᱟ ᱱᱚᱣᱟ ᱥᱟᱶᱛᱟ ᱥᱮᱨᱣᱟ ᱨᱮᱭᱟᱜ ᱜᱮ ᱵᱟᱝ ᱠᱟᱱᱟ, ᱱᱚᱣᱟ ᱪᱮᱫ ᱞᱟᱹᱜᱤᱫ ᱟᱵᱚ ᱩᱱᱠᱩᱣᱟᱜ ᱵᱚᱱ ᱟᱯᱱᱟᱨᱟ? ᱟᱨ ᱢᱤᱢᱤᱫᱴᱟᱝ ᱨᱟᱠᱷᱤ ᱨᱮᱭᱟᱜ ᱫᱟᱢ, ᱚᱱᱠᱟᱛᱮ ᱜᱤᱫᱽᱨᱟᱹ ᱠᱚᱦᱚᱸ ᱠᱚ ᱨᱟᱜᱟ, ᱢᱟᱱᱮ ᱯᱩᱭᱥᱟᱹ ᱛᱟᱢ ᱛᱟᱦᱮᱱ ᱵᱟᱭ ᱛᱟᱦᱮᱱ, ᱩᱱᱤ ᱫᱚ ᱨᱟᱠᱷᱤ ᱠᱤᱨᱤᱧᱟᱭ ᱢᱮ, ᱡᱟᱦᱟᱸ ᱠᱷᱚᱱ ᱜᱮ ᱧᱟᱢ ᱠᱟᱛᱮ ᱩᱱᱤ ᱫᱚ ᱨᱟᱠᱷᱤ ᱠᱤᱨᱤᱧᱟᱭ ᱢᱮ᱾ ᱱᱚᱣᱟ ᱢᱤᱫᱴᱟᱝ ᱟᱹᱰᱤ ᱡᱳᱨ ᱵᱚ ᱮᱲᱮ ᱦᱚᱪᱚᱜ ᱠᱟᱱᱟ᱾ ᱫᱚᱠᱟᱱ ᱠᱚ ᱱᱤᱛᱚᱜ ᱢᱤᱢᱤᱫᱴᱟᱝ ᱨᱟᱠᱷᱤ ᱨᱮᱭᱟᱜ ᱫᱟᱢ ᱟᱹᱰᱤ ᱠᱚᱢ ᱨᱮ, 2 ᱴᱟᱠᱟ ᱠᱷᱚᱱ ᱦᱟᱱᱛᱮ 10 ᱴᱟᱠᱟ, 12 ᱴᱟᱠᱟ, 20 ᱴᱟᱠᱟ, 30 ᱴᱟᱠᱟ, 40 ᱴᱟᱠᱟ, 50 ᱴᱟᱠᱟ, ᱚᱱᱠᱟ ᱜᱮ᱾ ᱟᱨ ᱚᱱᱠᱟ ᱫᱟᱢᱟᱱ ᱚᱲᱟᱜ ᱠᱚᱨᱮᱱ ᱢᱟ 100 ᱴᱟᱠᱟ ᱦᱚᱸ ᱨᱟᱠᱷᱤ, 200 ᱴᱟᱠᱟ ᱦᱚᱸ, ᱚᱱᱮ ᱚᱱᱠᱟ ᱠᱟᱛᱮ ᱦᱚᱸ ᱨᱟᱠᱷᱤ ᱠᱚ ᱠᱤᱨᱤᱧ ᱟᱠᱚ ᱠᱟᱱᱟ ᱟᱨ ᱚᱱᱟ ᱠᱚ ᱦᱚᱨᱚᱜ ᱟᱠᱚ ᱠᱟᱱᱟ᱾ ᱱᱚᱣᱟ ᱢᱤᱫᱴᱟᱝ ᱟᱵᱚᱣᱟᱜ ᱠᱟᱞᱪᱟᱨ ᱨᱮᱭᱟᱜ ᱵᱟᱝ ᱠᱟᱱᱟ᱾ ᱟᱨ ᱱᱚᱣᱟ ᱟᱵᱚᱣᱟᱜ ᱠᱟᱞᱪᱟᱨ ᱨᱮᱭᱟᱜ ᱵᱟᱝ ᱠᱟᱱᱟ, ᱟᱵᱚ ᱪᱮᱫ ᱞᱟᱹᱜᱤᱫ ᱱᱚᱣᱟ ᱫᱚᱵᱚᱱ ᱟᱯᱱᱟᱨᱟ? ᱱᱚᱜᱼᱚ ᱱᱚᱝᱠᱟ ᱪᱷᱟᱹᱛᱤᱠᱟᱜ ᱠᱟᱞᱪᱟᱨ ᱨᱮᱭᱟᱜ ᱠᱚ ᱟᱹᱰᱤᱜᱟᱱ ᱵᱟᱹᱲᱤᱡ ᱡᱤᱱᱤᱥ ᱠᱚ ᱟᱵᱚ ᱥᱟᱶᱛᱟ ᱨᱤᱱ ᱦᱚᱲ ᱠᱚ ᱱᱚᱣᱟ ᱠᱚ ᱟᱯᱱᱟᱨᱮᱜᱼᱟ᱾ ᱟᱫᱚ ᱧᱮᱞ ᱧᱮᱞᱛᱮ ᱡᱟᱦᱟᱸᱭ ᱱᱟᱦᱟᱜ ᱰᱷᱮᱨ ᱡᱟᱹᱥᱛᱤ ᱠᱟᱛᱮ ᱱᱩᱠᱩ ᱠᱚ ᱥᱤᱠᱷᱤᱛ ᱟᱠᱟᱱᱟ, ᱚᱞ ᱯᱟᱲᱦᱟᱣ ᱟᱠᱟᱱᱟ ᱠᱚ, ᱩᱱᱠᱩ ᱜᱮ ᱱᱟᱦᱟᱜ ᱱᱚᱣᱟ ᱫᱚ ᱰᱷᱮᱨ ᱠᱚ ᱪᱚᱞᱚᱛ ᱟᱹᱜᱩ ᱠᱮᱜᱼᱟ᱾ ᱟᱫᱚ ᱟᱹᱛᱩ ᱫᱤᱥᱚᱢ ᱦᱚᱲ ᱦᱚᱸ ᱟᱵᱚ ᱱᱚᱣᱟ ᱨᱟᱹᱠᱷᱤ ᱛᱚᱞ ᱫᱚ ᱟᱹᱰᱤ ᱡᱳᱨᱥᱳᱨ ᱵᱚᱱ ᱪᱟᱹᱞᱩ ᱟᱠᱟᱫ ᱜᱮᱭᱟ᱾ ᱟᱫᱚ ᱨᱟᱹᱠᱷᱤ ᱛᱚᱞ ᱫᱚ ᱱᱟᱦᱟᱜ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮᱜᱮᱧ ᱢᱮᱱᱮᱫᱼᱟ, ᱢᱟᱲᱟᱝ ᱠᱷᱚᱱ ᱦᱚᱸᱠᱚ ᱢᱮᱱ ᱟᱠᱟᱫ ᱜᱮᱭᱟ, ᱤᱧ ᱦᱚᱧ ᱢᱮᱱᱮᱫ ᱜᱮᱭᱟ, ᱱᱚᱣᱟ ᱫᱚ ᱟᱵᱚᱣᱟᱜ ᱠᱟᱞᱪᱟᱨ ᱨᱮᱭᱟᱜ ᱫᱚ ᱱᱟᱦᱟᱜ ᱵᱟᱝ ᱠᱟᱱᱟ᱾ ᱱᱚᱣᱟ ᱟᱵᱚᱣᱟᱜ ᱠᱟᱞᱪᱟᱨ ᱨᱮᱭᱟᱜ ᱵᱟᱝ ᱠᱟᱱᱟ ᱨᱟᱹᱠᱷᱤ ᱛᱚᱞ, ᱟᱨ ᱟᱵᱚ ᱫᱚ ᱱᱤᱛᱚᱜ ᱪᱩᱨᱟᱹ ᱢᱟᱨᱟ ᱵᱚ ᱪᱷᱩᱴᱟᱹᱣ ᱟᱠᱟᱱᱟ᱾ ᱱᱚᱣᱟ ᱡᱤᱱᱤᱥ ᱠᱚ ᱟᱵᱚ ᱟᱹᱰᱤ ᱵᱟᱹᱲᱤᱡ ᱠᱟᱹᱢᱤ ᱠᱟᱱᱟ, ᱟᱨ ᱱᱚᱣᱟ ᱡᱤᱱᱤᱥ ᱠᱚ ᱟᱵᱚ ᱵᱟᱝ ᱠᱚᱨᱟᱣ ᱫᱚᱨᱠᱟᱨ ᱠᱟᱱᱟ᱾ ᱟᱵᱚᱣᱟᱜ ᱫᱚ ᱜᱚᱢᱦᱟ ᱯᱟᱨᱟᱵᱽ ᱠᱟᱱᱟ, ᱞᱮᱴᱚᱭᱟᱵᱚᱱ, ᱯᱤᱴᱷᱟᱹᱭᱟᱵᱚᱱ, ᱡᱚᱢᱟᱵᱚᱱ, ᱟᱨ ᱜᱚᱲᱟ ᱯᱮᱨᱮᱡ ᱦᱟᱥᱟ ᱠᱚᱠᱚ ᱟᱹᱜᱩᱭᱟ᱾ ᱯᱟᱹᱦᱤᱞ ᱯᱟᱹᱦᱤᱞ ᱫᱚ, ᱱᱮᱛᱟᱨ ᱢᱟ ᱜᱚᱲᱟ ᱜᱮ ᱵᱟᱹᱱᱩᱜ ᱟᱱᱟ, ᱟᱨ ᱜᱚᱲᱟ ᱵᱟᱹᱱᱩᱜ ᱟᱱ ᱠᱷᱟᱱ ᱚᱠᱟᱨᱮ ᱜᱚᱲᱟ ᱯᱮᱨᱮᱡ ᱦᱟᱥᱟ? ᱜᱚᱲᱟ ᱜᱮ ᱪᱟᱵᱟ ᱩᱛᱟᱹᱨ ᱮᱱᱟ᱾ ᱮᱱᱠᱷᱟᱱ ᱫᱚ ᱚᱱᱟ ᱜᱚᱲᱟ ᱯᱮᱨᱮᱡ ᱦᱟᱥᱟ ᱠᱚᱦᱚᱸ ᱱᱤᱛᱚᱜ ᱫᱚ ᱵᱟᱠᱚ ᱟᱹᱜᱩᱭᱮᱫᱼᱟ᱾ ᱡᱟᱦᱟᱸ ᱡᱟᱦᱟᱸ ᱡᱟᱭᱜᱟ ᱠᱚᱨᱮ ᱢᱮᱱᱟᱜᱼᱟ ᱜᱚᱲᱟ ᱠᱚ, ᱩᱱᱠᱩ ᱠᱤᱪᱷᱩ ᱠᱚ ᱟᱹᱜᱩᱭᱟ᱾ ᱟᱫᱚ ᱱᱤᱭᱚᱢ ᱨᱮᱭᱟᱜ ᱡᱟᱦᱟᱸ ᱜᱮᱠᱚ ᱟᱹᱜᱩ ᱧᱚᱜᱟ, ᱚᱱᱟ ᱫᱚ ᱜᱚᱲᱟ ᱯᱮᱨᱮᱡ ᱦᱟᱥᱟ ᱠᱚ᱾ ᱟᱨ ᱚᱱᱟ ᱟᱵᱚᱣᱟᱜ ᱥᱟᱶᱛᱟ ᱥᱮᱨᱣᱟ ᱞᱮᱠᱟ ᱛᱮᱫᱚ ᱢᱮᱱᱟᱜᱼᱟ ᱚᱱᱟ ᱠᱟᱴᱠᱚᱢ ᱪᱟᱨᱮᱡ ᱠᱚ, ᱮᱴᱟᱜ ᱥᱤᱢᱟᱹ ᱨᱮᱭᱟᱜ ᱠᱟᱴᱠᱚᱢ ᱪᱟᱨᱮᱡ ᱠᱚᱠᱚ ᱟᱹᱜᱩᱭᱟ, ᱟᱨ ᱚᱱᱟ ᱠᱚᱦᱚᱸ ᱟᱹᱰᱤ ᱠᱚᱢ ᱦᱚᱲ ᱠᱚ ᱟᱹᱜᱩᱭᱮᱫᱼᱟ᱾ ᱚᱱᱟ ᱠᱚ ᱟᱹᱜᱩ ᱫᱚᱵᱚ ᱞᱟᱡᱟᱜ ᱠᱟᱱᱟ, ᱱᱟᱛᱮ ᱨᱟᱹᱠᱷᱤ ᱠᱷᱟᱱ ᱫᱚᱵᱚ ᱛᱚᱞᱚᱜ ᱠᱟᱱᱟ᱾ ᱱᱚᱣᱟ ᱢᱤᱫᱴᱟᱝ ᱟᱹᱰᱤ ᱵᱟᱹᱲᱤᱡ ᱠᱟᱹᱢᱤ ᱠᱟᱱᱟ ᱛᱟᱵᱚᱱ᱾ ᱟᱫᱚ ᱛᱮᱦᱮᱧ ᱢᱟᱲᱟᱝ ᱠᱷᱚᱱ ᱯᱮ ᱟᱸᱡᱚᱢ ᱟᱠᱟᱫ ᱜᱮᱭᱟ, ᱥᱳᱥᱟᱞ ᱢᱤᱰᱤᱭᱟ ᱛᱮ ᱟᱹᱰᱤ ᱵᱟᱨ ᱵᱟᱨ ᱠᱚ ᱢᱮᱱᱮᱫ ᱜᱮᱭᱟ, ᱱᱚᱣᱟ ᱫᱚ ᱟᱵᱚ ᱨᱟᱹᱠᱷᱤ ᱛᱚᱞ ᱫᱚ ᱟᱵᱚ ᱥᱟᱱᱛᱟᱲ ᱥᱟᱶᱛᱟ ᱨᱮᱭᱟᱜ ᱫᱚ ᱵᱟᱝ ᱠᱟᱱᱟ᱾ ᱮᱱᱛᱮ ᱨᱮᱦᱚᱸ ᱛᱮᱦᱮᱧ ᱡᱟᱦᱟᱸᱭ ᱠᱚ ᱱᱟᱦᱟᱜ ᱤᱧᱟᱹᱜ ᱵᱷᱤᱰᱤᱭᱳ ᱯᱮ ᱧᱮᱞᱟ ᱟᱨ ᱩᱱᱠᱩ ᱠᱚ ᱤᱧᱟᱹᱜ ᱵᱷᱤᱰᱤᱭᱳ ᱢᱟᱫᱽᱫᱷᱚᱢ ᱛᱮᱜᱮ ᱵᱟᱲᱟᱭ ᱯᱮ, ᱱᱚᱣᱟ ᱟᱵᱚ ᱥᱟᱱᱛᱟᱲ ᱥᱮᱨᱣᱟ ᱨᱮᱭᱟᱜ ᱫᱚ ᱱᱟᱦᱟᱜ ᱱᱚᱣᱟ ᱫᱚ ᱨᱟᱹᱠᱷᱤ ᱛᱚᱞ ᱫᱚ ᱵᱟᱝ ᱩᱛᱟᱹᱨ ᱵᱟᱝ ᱠᱟᱱᱟ, ᱮᱠᱟᱞ ᱵᱟᱝ ᱠᱟᱱᱟ᱾ ᱟᱨ ᱡᱟᱦᱟᱸ ᱛᱤᱱᱟᱹᱜ ᱵᱟᱵᱚᱱ ᱛᱚᱞᱚᱜᱼᱟ, ᱚᱱᱟᱜᱮ ᱟᱹᱰᱤ ᱱᱟᱯᱟᱭᱟ᱾ ᱟᱨ ᱠᱩᱲᱤ ᱠᱚᱦᱚᱸ ᱱᱤᱛᱚᱜ ᱢᱟᱱᱮ ᱪᱷᱟᱹᱛᱤᱠᱟᱜ ᱯᱷᱮᱥᱚᱱ ᱧᱮᱞᱛᱮ ᱩᱱᱠᱩ ᱞᱮᱠᱟ ᱠᱚ ᱯᱷᱮᱥᱚᱱᱚᱜ ᱠᱟᱱᱟ᱾ ᱟᱵᱚᱣᱟᱜ ᱦᱚᱨᱚᱜ ᱵᱟᱸᱫᱮ ᱵᱷᱮᱜᱟᱨ ᱜᱮᱭᱟ, ᱟᱵᱚᱣᱟᱜ ᱮᱱᱮᱡ ᱥᱮᱨᱮᱧ ᱵᱷᱮᱜᱟᱨ ᱜᱮᱭᱟ, ᱨᱩ ᱨᱟᱦᱟ ᱵᱷᱮᱜᱟᱨ ᱜᱮᱭᱟ᱾ ᱟᱫᱚ ᱪᱷᱟᱹᱛᱤᱠ ᱞᱮᱠᱟ ᱠᱷᱟᱹᱞᱤ ᱟᱹᱲᱩᱢ ᱛᱟᱹᱲᱩᱢ ᱮᱢ ᱫᱚᱱ ᱡᱚᱝᱟ, ᱱᱚᱣᱟ ᱫᱚ ᱪᱮᱫ ᱟᱫᱚ ᱯᱮ ᱠᱟᱹᱢᱤ ᱠᱟᱱᱟ? ᱮᱱᱠᱷᱟᱱ ᱟᱵᱚᱣᱟᱜ ᱥᱟᱶᱛᱟ ᱨᱮᱭᱟᱜ ᱡᱟᱦᱟᱸ ᱵᱮᱥ ᱵᱮᱥ ᱮᱱᱮᱡ ᱠᱚ ᱢᱮᱱᱟᱜᱼᱟ, ᱥᱮᱨᱮᱧ ᱠᱚ ᱢᱮᱱᱟᱜᱼᱟ, ᱨᱩ ᱠᱚ ᱢᱮᱱᱟᱜᱼᱟ, ᱨᱟᱦᱟ ᱠᱚ ᱢᱮᱱᱟᱜᱼᱟ, ᱚᱱᱟ ᱵᱟᱹᱜᱤ ᱠᱟᱛᱮ ᱟᱵᱚ ᱫᱚ ᱪᱷᱟᱹᱛᱤᱠ ᱜᱮᱵᱚᱱ ᱯᱟᱸᱡᱟ ᱠᱚ ᱠᱟᱱᱟ᱾ ᱟᱨ ᱪᱷᱟᱹᱛᱤᱠ ᱟᱵᱚ ᱠᱚ ᱯᱟᱸᱡᱟᱭᱮᱫ ᱵᱚᱱᱟ ᱪᱮ, ᱟᱨ ᱡᱟᱦᱟᱱᱟᱜ ᱵᱚᱸᱜᱟ ᱵᱩᱨᱩ ᱨᱮᱦᱚᱸ ᱦᱟᱱᱮ ᱢᱚᱱᱫᱤᱨ ᱪᱟᱞᱟᱣ ᱠᱟᱛᱮ ᱦᱟᱸᱰᱮ ᱠᱚ ᱡᱚᱦᱟᱨ ᱜᱚᱫᱮ᱾ ᱦᱚᱞᱟᱱᱟᱜ ᱵᱷᱤᱰᱤᱭᱳ ᱨᱮᱦᱚᱸᱧ ᱢᱮᱱ ᱠᱮᱫ ᱜᱮᱭᱟ, ᱢᱚᱱᱫᱤᱨ ᱪᱟᱞᱟᱣ ᱠᱟᱛᱮ ᱠᱚᱲᱟ ᱠᱚ ᱠᱩᱲᱤ ᱠᱚ ᱟᱹᱰᱤ ᱚᱱᱟ ᱫᱮᱠᱷᱟᱣ ᱠᱚ ᱫᱮᱠᱷᱟᱣ ᱠᱟᱱ ᱫᱚ, ᱟᱞᱮ ᱫᱚᱞᱮ ᱥᱤᱠᱷᱤᱛ ᱟᱠᱟᱱᱟ, ᱟᱞᱮ ᱫᱚᱞᱮ ᱚᱞ ᱯᱟᱲᱦᱟᱣ ᱦᱚᱲ ᱠᱟᱱᱟ, ᱢᱚᱱᱫᱤᱨ ᱨᱮᱠᱚ ᱡᱚᱦᱟᱨᱮ᱾ ᱚᱦ, ᱟᱹᱰᱤ ᱯᱮ ᱥᱤᱠᱷᱤᱛ ᱮᱱ ᱫᱚ ᱵᱟᱝ? ᱟᱯᱮ ᱞᱮᱠᱟᱱ ᱦᱚᱲ ᱠᱚ ᱠᱷᱟᱹᱛᱤᱨ ᱜᱮ ᱟᱵᱚᱣᱟᱜ ᱥᱟᱱᱛᱟᱲ ᱥᱟᱶᱛᱟ ᱫᱚ ᱱᱩᱱᱟᱹᱜ ᱞᱟᱛᱟᱨᱚᱜ ᱠᱟᱱᱟ᱾ ᱟᱨ ᱛᱚ ᱚᱱᱛᱮ ᱢᱟ ᱟᱹᱰᱤ ᱡᱟᱹᱥᱛᱤ ᱠᱟᱛᱷᱟ ᱱᱟᱦᱟᱜ ᱪᱟᱞᱟᱣ ᱜᱚᱫᱚᱜ ᱜᱮᱭᱟ᱾ ᱟᱫᱚ ᱱᱚᱣᱟ ᱨᱟᱠᱷᱤ ᱛᱚᱞ ᱨᱮᱭᱟᱜ ᱰᱷᱮᱨ ᱡᱟᱹᱥᱛᱤᱧ ᱢᱮᱱᱟ, ᱨᱟᱠᱷᱤ ᱛᱚᱞ ᱫᱚ ᱵᱟᱝ ᱩᱛᱟᱹᱨ ᱵᱟᱵᱚᱱ ᱛᱚᱞᱚᱜ ᱠᱷᱟᱱ ᱚᱱᱟᱜᱮ ᱱᱟᱯᱟᱭᱟ᱾ ᱟᱨ ᱨᱟᱠᱷᱤ ᱠᱚᱫᱚ ᱵᱟᱵᱚᱱ ᱛᱚᱞᱟ, ᱚᱱᱟ ᱵᱚᱫᱚᱞ ᱛᱮ ᱟᱵᱚ ᱫᱚ ᱚᱱᱟ ᱥᱤᱸᱜᱟᱹᱲ ᱞᱟᱜᱽᱬᱮ, ᱞᱟᱜᱽᱬᱮ ᱫᱚ ᱵᱟᱝᱟ, ᱨᱤᱸᱡᱟᱹ ᱠᱚᱠᱚ ᱮᱱᱮᱡᱼᱟ, ᱨᱤᱸᱡᱟᱹ ᱠᱚ, ᱠᱟᱨᱟᱢ ᱟᱵᱚᱱ ᱟᱠᱷᱲᱟ ᱨᱮ, ᱚᱱᱟ ᱠᱚᱵᱚᱱ ᱮᱱᱮᱡ ᱢᱟᱥᱮ ᱟᱵᱚ ᱫᱚ᱾ ᱨᱟᱠᱷᱤ ᱛᱚᱞ ᱫᱚ ᱟᱵᱚᱣᱟᱜ ᱵᱤᱞᱠᱩᱞ ᱵᱟᱝ ᱠᱟᱱᱟ᱾ ᱟᱫᱚ ᱚᱠᱚᱭ ᱢᱟᱱᱟᱣᱟ? ᱠᱟᱛᱷᱟ ᱢᱟ ᱱᱟᱦᱟᱜ ᱱᱚᱜᱼᱚᱭ ᱱᱚᱝᱠᱟ, ᱡᱟᱦᱟᱸᱭ ᱱᱚᱣᱟ ᱮᱱᱴᱟᱨᱴᱮᱱᱢᱮᱱᱴ ᱵᱷᱤᱰᱤᱭᱳ ᱠᱚᱜᱮ ᱰᱷᱮᱨ ᱠᱚ ᱧᱮᱞᱟ, ᱟᱨ ᱡᱟᱦᱟᱸ ᱱᱚᱣᱟ ᱠᱚᱢᱮᱰᱤ ᱵᱷᱤᱰᱤᱭᱳ ᱠᱚᱠᱚ ᱧᱮᱞᱟ, ᱥᱮᱨᱮᱧ ᱠᱚ, ᱚᱱᱟ ᱠᱚᱜᱮ ᱠᱚ ᱧᱮᱞᱟ᱾ ᱟᱨ ᱤᱧ ᱞᱮᱠᱟᱱᱟᱜ ᱠᱟᱛᱷᱟ ᱠᱚᱫᱚ ᱱᱟᱦᱟᱜ ᱟᱹᱰᱤ ᱠᱚᱢ ᱦᱚᱲ ᱠᱚ ᱧᱮᱞᱟ᱾ ᱟᱨ ᱩᱱᱠᱩ ᱫᱚ ᱠᱷᱟᱹᱞᱤ ᱱᱚᱝᱠᱟ ᱛᱮᱠᱚ ᱯᱤᱥᱠᱤᱡ ᱯᱟᱨᱚᱢ ᱜᱚᱫ ᱠᱟᱜᱼᱟ, ᱦᱚᱴᱚ ᱨᱟᱠᱟᱵ ᱜᱚᱫᱟ ᱠᱚ᱾ ᱟᱫᱚ ᱚᱱᱠᱟᱱ ᱦᱚᱲ ᱠᱚ ᱞᱟᱹᱜᱤᱫ ᱫᱚ ᱱᱟᱦᱟᱜ ᱤᱧᱟᱹᱜ ᱵᱷᱤᱰᱤᱭᱳ ᱫᱚ ᱵᱟᱝ ᱠᱟᱱᱟ᱾ ᱟᱫᱚ ᱩᱱᱠᱩ ᱠᱚᱦᱚᱸ ᱡᱩᱫᱤ ᱵᱟᱭ ᱪᱟᱱᱥ ᱯᱮ ᱧᱮᱞᱮᱫ ᱜᱮᱭᱟ, ᱟᱯᱮ ᱦᱚᱸᱧ ᱢᱮᱛᱟ ᱯᱮ ᱠᱟᱱᱟ, ᱠᱚᱲᱟ ᱠᱚ, ᱠᱩᱲᱤ ᱠᱚ, ᱵᱟᱹᱵᱩ ᱠᱚ, ᱢᱟᱹᱭ ᱠᱚ, ᱵᱤᱴᱤ ᱠᱚ, ᱟᱯᱮ ᱱᱚᱣᱟ ᱪᱮᱛᱱᱟ ᱟᱹᱜᱩᱭ ᱯᱮ᱾ ᱟᱵᱚᱣᱟᱜ ᱚᱠᱟ ᱡᱤᱱᱤᱥ ᱵᱟᱝ ᱠᱟᱱᱟ, ᱠᱟᱞᱪᱟᱨ ᱨᱮᱭᱟᱜ ᱚᱠᱟ ᱡᱤᱱᱤᱥ ᱵᱟᱝ ᱠᱟᱱᱟ, ᱚᱱᱟ ᱟᱯᱮ ᱯᱮ ᱱᱤᱛᱚᱜ ᱯᱮ ᱟᱵᱚ ᱥᱟᱱᱛᱟᱲ ᱥᱟᱶᱛᱟ ᱨᱮᱯᱮ ᱚᱨ ᱟᱫᱮᱨ ᱡᱚᱝ ᱠᱟᱱᱟ, ᱚᱱᱟ ᱠᱚᱫᱚ ᱟᱹᱰᱤ ᱵᱟᱹᱲᱤᱡ ᱠᱟᱱᱟ᱾ ᱟᱨ ᱟᱞᱮ ᱦᱚᱸᱞᱮ ᱧᱮᱞ ᱟᱠᱟᱫᱼᱟ ᱡᱮ ᱢᱟᱱᱮ ᱨᱟᱹᱠᱷᱤ ᱛᱚᱞ ᱫᱚ ᱱᱟᱦᱟᱜ ᱟᱵᱚᱣᱟᱜ ᱫᱚ ᱵᱟᱝ ᱠᱟᱱᱟ᱾ ᱟᱵᱚ ᱫᱚᱵᱚᱱ ᱠᱟᱨᱟᱢ ᱟᱵᱚᱱ, ᱨᱤᱸᱡᱟᱹ ᱵᱚᱱ ᱮᱱᱮᱡᱼᱟ, ᱚᱱᱟ ᱠᱚᱜᱮ᱾ ᱟᱨ ᱛᱮᱦᱮᱧᱟᱜ ᱠᱟᱛᱷᱟ ᱫᱚ ᱱᱟᱦᱟᱜ ᱰᱷᱮᱨ ᱵᱟᱹᱧ ᱡᱟᱹᱥᱛᱤᱭᱟ, ᱱᱚᱣᱟ ᱠᱚ ᱤᱫᱤ ᱠᱟᱛᱮ ᱜᱮ ᱛᱮᱦᱮᱧ ᱫᱚ ᱱᱟᱦᱟᱜ ᱠᱟᱛᱷᱟᱧ ᱢᱮᱱᱮᱫᱼᱟ᱾ ᱟᱨ ᱛᱮᱦᱮᱧᱟᱜ ᱠᱟᱛᱷᱟ ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾